ପପୁ ସିରକା, ସନ୍ତୋଷୀ ପିଣ୍ଡାଙ୍କ ଆକ୍ରମଣକାରୀଙ୍କୁ ଗିରଫ କର। ପପୁ ସିରକା, ସନ୍ତୋଷୀ ପିଣ୍ଡାଙ୍କ ଆକ୍ରମଣକାରୀଙ୍କୁ ଗିରଫ କର। ଆଦିବାସୀଙ୍କ ଉପରେ ଅନ୍ୟାୟ ଅତ୍ୟାଚାରକୁ ବନ୍ଦ କର। ଆଦିବାସୀଙ୍କ ଉପରେ ଅନ୍ୟାୟ ଅତ୍ୟାଚାରକୁ ବନ୍ଦ କର। ସରକାର, ତୁମ ଅନ୍ୟାୟ ଶାସନ ବନ୍ଦ କର। ସରକାର, ତୁମ ଅନ୍ୟାୟ ଶାସନ ବନ୍ଦ କର। ପପୁ ସିରକା ଓ ସନ୍ତୋଷୀ ପିଣ୍ଡାଙ୍କ ଆକ୍ରମଣକାରୀକୁ ଗିରଫ କର। ଗିରଫ କର, ଗିରଫ କର। ପପୁ ସିରକା ଓ ସନ୍ତୋଷୀ ପିଣ୍ଡାଙ୍କ ଆକ୍ରମଣକାରୀକୁ ଗିରଫ କର। ଗିରଫ କର, ଗିରଫ କର। ଜଳ, ଜମି, ଜଙ୍ଗଲ ଅଧିକାର ଆମକୁ ଦିଅ। ଆମକୁ ଦିଅ, ଆମକୁ ଦିଅ। ଜଳ, ଜମି, ଜଙ୍ଗଲ ଅଧିକାର ଆମକୁ ଦିଅ। ଆମକୁ ଦିଅ, ଆମକୁ ଦିଅ। ଜଳ, ଜମି, ଜଙ୍ଗଲ ଅଧିକାର ଆମକୁ ଦିଅ। ଆମକୁ ଦିଅ, ଆମକୁ ଦିଅ। ଜଳ, ଜମି, ଜଙ୍ଗଲ ଅଧିକାର ଆମକୁ ଦିଅ। ଆମକୁ ଦିଅ, ଆମକୁ ଦିଅ। ᱵᱤᱨ ᱵᱩᱨᱩ ᱚᱠᱚᱭᱟᱜ? ᱟᱵᱚᱣᱟᱜ, ᱟᱵᱚᱣᱟᱜ᱾ ᱵᱤᱨ ᱵᱩᱨᱩ ᱚᱠᱚᱭᱟᱜ? ᱟᱵᱚᱣᱟᱜ, ᱟᱵᱚᱣᱟᱜ᱾ ᱚᱛ ᱦᱟᱥᱟ ᱚᱠᱚᱭᱟᱜ? ᱟᱵᱚᱣᱟᱜ, ᱟᱵᱚᱣᱟᱜ᱾ ᱚᱛ ᱦᱟᱥᱟ ᱚᱠᱚᱭᱟᱜ? ᱟᱵᱚᱣᱟᱜ᱾ ᱟᱵᱚᱣᱟᱜ ᱟᱹᱛᱩ ᱨᱮ ᱟᱵᱚᱣᱟᱜ ᱨᱟᱡᱽ᱾ ᱟᱵᱚᱣᱟᱜ ᱟᱹᱛᱩ ᱨᱮ ᱟᱵᱚᱣᱟᱜ ᱨᱟᱡᱽ᱾ ᱚᱛ ᱦᱟᱥᱟ ᱚᱠᱚᱭᱟᱜ? ᱚᱛ ᱦᱟᱥᱟ ᱚᱠᱚᱭᱟᱜ? ᱵᱤᱨ ᱵᱩᱨᱩ ᱚᱠᱚᱭᱟᱜ? ᱵᱤᱨ ᱵᱩᱨᱩ ᱚᱠᱚᱭᱟᱜ? ᱵᱟᱵᱟ ᱥᱟᱦᱮᱵᱽ ᱟᱢᱵᱮᱫᱠᱚᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱟᱵᱟ ᱥᱟᱦᱮᱵᱽ ᱟᱢᱵᱮᱫᱠᱚᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱤᱨᱠᱟ, ᱥᱚᱱᱛᱳᱥᱤ ᱯᱤᱝᱜᱟᱝᱠᱚ ᱟᱠᱨᱚᱢᱚଣକାରୀଙ୍କୁ ଗିରଫ କର। ଗିରଫ କର, ଗିରଫ କର। ପପୁ ସିରକା, ସନ୍ତୋଷୀ ପିଙ୍ଗାଙ୍କ ଆକ୍ରମଣକାରୀଙ୍କୁ ଗିରଫ କର। ପପୁ ସିରକା, ସନ୍ତୋଷୀ ପିଙ୍ଗାଙ୍କ ଆକ୍ରମଣକାରୀଙ୍କୁ ଗିରଫ କର। ଆଦିବାସୀ ଉପରେ ହେଉଥିବା ଅନ୍ୟାୟକୁ ବନ୍ଦ କର। ବନ୍ଦ କର, ବନ୍ଦ କର। ଆଦିବାସୀ ଉପରେ ହେଉଥିବା ଅନ୍ୟାୟକୁ ବନ୍ଦ କର। ବିର୍ସା ମୁଣ୍ଡା ଡାକରା ଦିଏ, ଲଢ଼େଇ କରି ବଞ୍ଚି ହୁଏ। ଆଦିବାସୀ ସଂଗଠନ ଜିନ୍ଦାବାଦ। ଆଦିବାସୀ ମୁକ୍ତି ସଂଗଠନ ଜିନ୍ଦାବାଦ। ଆରେ ମାନ୍ୟଗିରି ଆଦିବାସୀ ସମସ୍ତ ଜିନ୍ଦାବାଦ। ବି.ଆର. ଆମ୍ବେଦକର ଅମର ରହେ। ବି.ଆର. ଆମ୍ବେଦକର। ᱟᱢᱟᱨ, ᱟᱢᱟᱨ ᱨᱟᱭ᱾ ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ପପୁ ତୀର୍ଥ, ସନ୍ତୋଷ ପିଙ୍ଗୁଆଙ୍କ ଆକ୍ରମଣକାରୀଙ୍କୁ ଗିରଫ କର। ପପୁ ତୀର୍ଥ, ସନ୍ତୋଷ ପିଙ୍ଗୁଆଙ୍କ ଆକ୍ରମଣକାରୀଙ୍କୁ ଗିରଫ କର। ଆଦିବାସୀ ଉପରେ ହେଉଥିବା ଅନ୍ୟାୟକୁ ବନ୍ଦ କର। ଆଦିବାସୀ ଉପରେ ହେଉଥିବା ଅନ୍ୟାୟକୁ ବନ୍ଦ କର। ଆଦିବାସୀ ଉପରେ ହେଉଥିବା ଜୁଲୁମକୁ ବନ୍ଦ କର। ଆରେ ଆଦିବାସୀ ଉପରେ ହେଉଥିବା ଜୁଲୁମକୁ ବନ୍ଦ କର। ଆଦିବାସୀ ଦଳିତ ଦୁର୍ନୀତି ଚଳିବ ନା। ଆରେ ଆଦିବାସୀ ଦଳିତ ଦୁର୍ନୀତି ଚଳିବ ନା। ଯଦି ଚଳି ପାରୁନି ଜଳିବା, ଯଦି ଚଳି ପାରୁନି ଜଳିବା। ଏ ଚଳିବ ନା। ମନୁବାଦୀ ଶାସନ ଚଳିବ ନା। ମନୁବାଦୀ ଶାସନ ଚଳିବ ନା। ଯଦି ଚଳି ପାରୁନି ଜଳିବା, ଯଦି ଚଳି ପାରୁନି ଜଳିବା। ଜମି ଜଙ୍ଗଲ ଅଧିକାର ଆମକୁ ଦିଅ। ᱨᱟᱞᱤ ᱵᱚ ᱦᱤᱡᱩᱜ ᱞᱮᱱ ᱫᱚ ᱱᱮᱱᱟ, ᱪᱤᱠᱟᱹ ᱞᱟᱹᱜᱤᱫ ᱵᱚ ᱦᱤᱡᱩᱜ ᱞᱮᱱᱟ, ᱪᱤᱱᱟ ᱞᱟᱹᱜᱤᱫ ᱵᱚ ᱦᱤᱡᱩᱜ ᱞᱮᱱᱟ, ᱮᱱᱠᱷᱟᱱ ᱥᱚᱵᱮᱱ ᱠᱚᱵᱮᱱ ᱠᱟᱡᱮ ᱫᱚ᱾ ᱥᱟᱭᱤᱱ ᱥᱚᱦᱚᱫᱮᱵ, ᱰᱷᱮᱝᱠᱟᱱᱟᱞ ᱡᱤᱞᱟ, ᱠᱷᱟᱛᱲᱟ ᱵᱞᱚᱠ ᱟᱹᱫᱤᱵᱟᱹᱥᱤ ᱢᱩᱠᱛᱤ ᱥᱚᱝᱜᱚᱴᱷᱚᱱ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱤᱞᱟ ᱯᱟᱨᱟᱱᱤᱠ ᱢᱮᱱᱟᱧᱟ᱾ ᱛᱚ ᱛᱤᱥᱤᱧ ᱡᱚ ᱱᱮᱛᱟ ᱩᱫᱩᱜ ᱚᱢᱟ ᱞᱮᱱᱟ ᱡᱚ ᱢᱮᱰᱚ ᱟᱹᱫᱤᱵᱟᱹᱥᱤ ᱢᱩᱱᱰᱟ ᱦᱚᱲ ᱠᱚ ᱪᱮᱛᱟᱱ ᱨᱮ ᱚᱱᱭᱟᱭ ᱚᱛᱛᱟᱪᱟᱨ ᱦᱩᱭ ᱞᱮᱱᱟ, ᱡᱚ ᱠᱤ ᱱᱮ ᱡᱚ ᱟᱢᱵᱟᱯᱟᱲᱟ ᱡᱟᱢᱱᱟᱲᱤ ᱮᱱᱛᱮ ᱠᱚ ᱠᱟᱡᱤ, ᱮᱱᱛᱟᱨᱮ ᱟᱵᱚ ᱯᱚᱯᱩ ᱥᱤᱨᱠᱟ ᱮᱱᱛᱮ ᱡᱚ ᱥᱚᱱᱛᱳᱥᱤ ᱯᱤᱝᱜᱟ ᱛᱟᱹᱠᱤᱱ ᱚᱠᱟᱨᱮ ᱞᱮᱱᱟ, ᱟᱹᱠᱤᱱ ᱪᱮᱛᱟᱱ ᱨᱮ ᱮᱱᱛᱮ 7 ᱢᱟᱥ ᱨᱤᱱᱤᱡ ᱦᱚᱲ ᱢᱮᱱᱫᱚ, ᱢᱟᱱᱮ ᱥᱤᱴᱤᱭᱮ ᱢᱮᱱᱫᱚ ᱠᱚ ᱜᱚᱡ ᱞᱮᱫᱮᱭᱟ, ᱮᱱᱟ ᱢᱮᱱᱛᱮ ᱮᱱᱟ ᱱᱮᱭᱟᱭ ᱫᱟᱹᱵᱤ ᱞᱟᱹᱜᱤᱫ ᱛᱮ, ᱢᱟᱱᱮ ᱩᱱᱠᱩ ᱫᱳᱥᱤ ᱠᱚ ᱟᱨᱮᱥᱴ ᱟᱠᱟᱫ ᱞᱟᱹᱜᱤᱫ ᱛᱮ, ᱢᱟᱱᱮ ᱢᱤᱫ ᱪᱟᱸᱫᱚ ᱦᱩᱭᱮᱱᱟ, ᱩᱱᱠᱩ ᱵᱟᱠᱚ ᱟᱨᱮᱥᱴ ᱟᱠᱟᱫ ᱜᱮᱭᱟ, ᱥᱟᱢᱟ 12 ᱥᱚᱱ ᱜᱮ ᱯᱨᱚᱥᱟᱥᱚᱱ ᱢᱟᱱᱮ ᱟᱨᱮᱥᱴ ᱟᱠᱟᱫ ᱠᱤᱱᱟ, ᱮᱱᱟ ᱢᱮᱱᱛᱮ ᱟᱞᱮ ᱱᱤᱭᱟᱹ ᱞᱮ ᱜᱷᱳᱨ ᱯᱨᱚᱛᱤᱵᱟᱫ᱾ ᱱᱮᱛᱟᱨ ᱛᱤᱥᱤᱧ ᱢᱟᱱᱮ ᱯᱟᱠᱚᱲᱦᱟᱴ ᱨᱤᱱ ᱠᱚ, ᱯᱟᱠᱚᱲᱦᱟᱴ ᱵᱞᱚᱠ ᱨᱤᱱ ᱠᱚ, ᱯᱚᱨᱡᱚᱱᱛᱚ ᱮᱱᱛᱮ ᱠᱟᱢᱟᱠᱷᱭᱟᱱᱚᱜᱚᱨ ᱥᱟᱵᱤᱱ ᱟᱹᱫᱤᱵᱟᱹᱥᱤ ᱠᱚ ᱮᱱᱛᱮ ᱥᱟᱺᱜᱤᱧ ᱥᱟᱺᱜᱤᱧ ᱨᱟᱩᱨᱠᱮᱞᱟ ᱛᱮᱠᱚ ᱵᱮᱸᱜᱟ ᱞᱟᱹᱜᱤᱫ ᱠᱚ ᱥᱚᱝᱜᱚᱴᱷᱚᱱ ᱠᱚ, ᱢᱟᱱᱮ ᱪᱮᱛᱱᱟ ᱥᱚᱝᱜᱚᱴᱷᱚᱱ, ᱮᱱᱛᱮ ᱟᱹᱫᱤᱵᱟᱹᱥᱤ ᱢᱩᱠᱛᱤ ᱥᱚᱝᱜᱚᱴᱷᱚᱱ, ᱢᱟᱹᱡᱷᱤ ᱯᱟᱨᱜᱟᱱᱟ ᱢᱚᱦᱚᱞ, ᱮᱱᱛᱮ ᱱᱩᱠᱩ ᱫᱚᱞᱤᱛ ᱥᱚᱝᱜᱚᱴᱷᱚᱱ ᱦᱚᱸᱠᱚ ᱤᱭᱟᱹ ᱞᱮᱫ ᱜᱮᱭᱟ᱾ ᱛᱚ ᱟᱞᱮᱭᱟᱜ ᱤᱭᱟᱹ ᱫᱚ ᱱᱤᱭᱟᱹ ᱜᱮ ᱛᱟᱦᱮᱸ ᱠᱟᱱᱟ ᱡᱮ ᱦᱚᱵᱟ ᱛᱟᱱᱟ ᱡᱮ ᱱᱮᱭᱟᱭ ᱱᱟᱢᱮ ᱠᱷᱟᱡ, ᱢᱟᱱᱮ ᱫᱳᱥᱤ ᱫᱚᱱᱰᱚ ᱠᱚ ᱱᱟᱢᱮ ᱠᱷᱟᱡ, ᱩᱱᱠᱩ ᱠᱚ ᱟᱨᱮᱥᱴ ᱦᱚᱵᱟ, ᱤᱱᱟᱹᱜᱮ ᱟᱞᱮᱭᱟᱜ ᱫᱚ ᱛᱤᱥᱤᱧᱟᱜ ᱤᱭᱟᱹ ᱫᱚ᱾ ᱟᱪᱪᱷᱟ, ᱟᱵᱚ ᱡᱟ ᱫᱟᱵᱤ ᱯᱚᱛᱨᱚ ᱵᱚ ᱮᱢᱟᱫᱮ ᱪᱤᱱ ᱫᱟᱵᱤ ᱯᱚᱛᱨᱚ SDPO ᱞᱚ ᱛᱮ ᱛᱚᱦᱥᱤᱞᱫᱟᱨ ᱠᱤᱱ ᱛᱟᱦᱮᱸ ᱠᱟᱱᱟ ᱠᱤᱱ, ᱤᱱᱠᱤᱱ ᱠᱤᱱ ᱤᱭᱟᱹ ᱠᱮᱫᱟ, ᱤᱢᱤᱰᱤᱭᱮᱴᱞᱤ ᱟᱹᱠᱤᱱ ᱟᱠᱥᱚᱱ ᱠᱤᱱ ᱤᱫᱤᱭᱟ ᱠᱤᱱ ᱢᱮᱱᱛᱮ ᱠᱤᱱ ᱠᱟᱡᱤ ᱠᱟᱱᱟ ᱠᱤᱱ᱾ ᱡᱚᱫᱤ ᱮᱱᱟ ᱨᱮᱱᱟᱜ ᱟᱠᱥᱚᱱ ᱠᱟᱠᱤᱱ ᱤᱫᱤᱭᱟ, ᱮᱱᱫᱚ ᱟᱞᱮ ᱪᱟᱱᱟᱢ ᱛᱮ ᱢᱟᱱᱮ ᱤᱥᱩ ᱢᱟᱨᱟᱝ ᱵᱷᱚᱭᱚᱝᱠᱚᱨ ᱨᱩᱯ ᱤᱫᱤᱭᱟ ᱢᱮᱱᱛᱮ ᱱᱤᱭᱟᱹ ᱨᱮᱱᱟᱜ ᱟᱞᱮ ᱯᱟᱦᱴᱟ ᱛᱮ ᱢᱮᱱᱫᱚ ᱟᱦᱣᱟᱱ ᱱᱚᱰᱮ ᱛᱤᱥᱤᱧᱟᱜ ᱥᱚᱵᱷᱟ ᱛᱮ ᱟᱦᱣᱟᱱ᱾